ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱵᱚᱱᱟ ᱟᱨ ᱥᱟᱹᱜᱩᱱ ᱡᱚᱦᱟᱨ᱾ ᱟᱥᱟᱭᱮᱫ ᱟᱹᱧ ᱜᱟᱛᱮ ᱠᱚ ᱵᱷᱟᱹᱜᱤ ᱜᱮ ᱢᱮᱱᱟᱜ ᱯᱮᱭᱟ, ᱛᱚ ᱤᱧ ᱦᱚᱸ ᱵᱷᱟᱹᱜᱤ ᱜᱮ ᱢᱤᱱᱟᱹᱧᱟ᱾ ᱜᱟᱛᱮ ᱠᱚ, ᱟᱹᱰᱤ ᱫᱤᱱ ᱞᱚᱝ ᱵᱷᱤᱰᱤᱭᱳ ᱵᱟᱝ ᱦᱮᱡ ᱟᱠᱟᱱᱟ᱾ ᱛᱮᱦᱮᱧ ᱫᱚ ᱠᱷᱟᱥ ᱠᱟᱨᱛᱮ ᱵᱟᱨᱭᱟ ᱯᱮᱭᱟ ᱟᱯᱰᱮᱴ ᱟᱹᱜᱩ ᱠᱟᱛᱮᱫ ᱤᱧ ᱦᱮᱡ ᱟᱠᱟᱱ ᱛᱟᱵᱚᱱᱟ, ᱟᱨ ᱚᱱᱟ ᱟᱯᱰᱮᱴ ᱠᱚᱜᱮ ᱵᱚᱱ ᱟᱸᱡᱚᱢᱟ᱾ ᱟᱵᱚ ᱥᱟᱱᱟᱢ ᱦᱚᱲ ᱜᱮᱵᱚᱱ ᱵᱟᱲᱟᱭᱟ, ᱵᱷᱟᱨᱚᱛ ᱵᱚᱨᱥᱚ ᱨᱮ ᱡᱟᱦᱟᱸᱭ ᱦᱚᱲ ᱢᱮᱱᱟᱜ ᱵᱚᱱᱟ, ᱟᱵᱚ ᱱᱤᱛᱚᱜ ᱢᱤᱫᱴᱟᱝ ᱯᱷᱮᱥᱴᱤᱵᱮᱞ ᱯᱤᱨᱤᱭᱚᱰ ᱨᱮ, ᱡᱮᱢᱚᱱ ᱠᱷᱟᱥ ᱠᱟᱨᱛᱮ ᱡᱟᱦᱟᱸᱭ ᱳᱭᱮᱥᱴ ᱵᱮᱝᱜᱚᱞ ᱨᱮ ᱢᱮᱱᱟᱜ ᱵᱚᱱᱟ, ᱱᱤᱛᱚᱜ ᱫᱩᱨᱜᱟᱹ ᱯᱩᱡᱟᱹ ᱨᱮᱭᱟᱜ ᱟᱢᱮᱡᱽ, ᱡᱩᱫᱤᱭᱳ ᱚᱱᱟ ᱫᱚ ᱦᱤᱱᱫᱩ ᱨᱤᱛᱤ ᱨᱮᱣᱟᱡᱽ ᱥᱮ ᱦᱤᱱᱫᱩᱣᱟᱜ ᱯᱩᱡᱟᱹ ᱠᱟᱱᱟ, ᱟᱵᱚᱣᱟᱜ ᱫᱚ ᱵᱟᱝ ᱠᱟᱱᱟ, ᱛᱚᱵᱩ ᱢᱮᱠᱥᱤᱢᱟᱢ ᱦᱚᱲ ᱟᱵᱚ ᱚᱱᱟ ᱢᱟᱱᱮ ᱯᱷᱮᱥᱴᱤᱵᱮᱞ ᱨᱮ ᱟᱵᱚ ᱵᱚᱱ ᱯᱟᱨᱴᱤᱥᱤᱯᱮᱴᱟ ᱟᱨ ᱵᱚᱸᱜᱟ ᱵᱩᱨᱩ ᱫᱚ ᱵᱟᱵᱚᱱ ᱠᱚᱨᱟᱣ ᱨᱮᱦᱚᱸ ᱧᱮᱞ ᱵᱚᱱ ᱪᱟᱞᱟᱜᱼᱟ᱾ ᱟᱹᱰᱤ ᱠᱤᱪᱷᱩ ᱟᱵᱚᱨᱮᱱ ᱟᱹᱰᱤ ᱡᱷᱟᱹᱞ ᱠᱚᱨᱮᱱ ᱡᱟᱦᱟᱸᱭ ᱯᱮᱲᱟ ᱦᱚᱲ ᱠᱚ ᱥᱮ ᱜᱟᱛᱮ ᱠᱚ ᱢᱮᱱᱟᱜ ᱠᱚᱣᱟ, ᱩᱱᱠᱩ ᱦᱚᱸ ᱤᱱᱵᱷᱟᱭᱤᱴ ᱠᱚᱣᱟ ᱵᱚᱱ, ᱦᱤᱡᱩᱜ ᱟᱵᱚᱱ, ᱤᱱᱡᱚᱭᱟᱵᱚᱱ᱾ ᱛᱚ ᱡᱟᱭᱦᱳᱠ, ᱥᱮᱨᱢᱟ ᱯᱟᱨᱚᱢᱚᱜᱼᱟ, ᱯᱩᱡᱟᱹ ᱯᱟᱨᱵᱚᱱ ᱚᱱᱟ ᱫᱚ ᱦᱤᱡᱩᱜ ᱜᱮᱭᱟ, ᱱᱚᱣᱟ ᱫᱚ ᱥᱟᱵᱷᱟᱵᱤᱠ ᱵᱮᱯᱟᱨ ᱠᱟᱱᱟ᱾ ᱡᱷᱚᱛᱚ ᱠᱷᱚᱡ ᱱᱤᱛᱚᱜ ᱟᱯᱰᱮᱴ ᱨᱮᱭᱟᱜ ᱵᱤᱥᱚᱭ ᱦᱩᱭᱩᱜ ᱠᱟᱱᱟ, ᱟᱵᱚ ᱴᱷᱮᱡ ᱵᱟᱨᱭᱟ ᱡᱤᱱᱤᱥ ᱱᱤᱛᱚᱜ ᱢᱮᱱᱟᱜᱼᱟ᱾ 1 ᱱᱚᱢᱵᱚᱨ ᱦᱩᱭᱩᱜ ᱠᱟᱱᱟ, ᱟᱵᱚ ᱵᱟᱲᱟᱭ ᱜᱮᱭᱟᱵᱚᱱ ᱫᱩᱨᱜᱟᱹ ᱯᱩᱡᱟᱹ ᱯᱚᱨᱮ ᱵᱤᱡᱚᱭ ᱫᱚᱥᱚᱢᱤ ᱨᱮ ᱡᱟᱦᱟᱸ ᱫᱚ ᱯᱟᱴᱟᱵᱤᱸᱫᱟᱹ, ᱥᱟᱨᱟ ᱵᱷᱟᱨᱚᱛ ᱵᱤᱠᱠᱷᱟᱛᱚ, ᱵᱷᱟᱨᱚᱛ ᱵᱤᱠᱠᱷᱟᱛᱚ ᱫᱚ ᱞᱟᱹᱭ ᱵᱟᱝ ᱜᱟᱱᱚᱜᱼᱟ, ᱡᱮ ᱤᱱᱴᱟᱨᱱᱮᱥᱱᱟᱞ ᱵᱤᱠᱠᱷᱟᱛᱚ᱾ ᱱᱚᱣᱟ ᱤᱱᱴᱟᱨᱱᱮᱥᱱᱟᱞ ᱨᱮ ᱵᱟᱝᱞᱟᱫᱮᱥ, ᱵᱷᱩᱴᱟᱱ, ᱮᱢᱚᱱᱠᱤ ᱱᱮᱯᱟᱞ ᱠᱚᱨᱮ ᱠᱷᱚᱡ ᱦᱚᱸ ᱟᱵᱚ ᱥᱟᱱᱛᱟᱲ ᱠᱷᱮᱨᱣᱟᱲ ᱵᱚᱭᱦᱟ ᱠᱚ ᱦᱤᱡᱩᱜᱼᱟ᱾ ᱢᱟᱱᱮ ᱠᱷᱩᱵ ᱢᱤᱫᱴᱟᱝ ᱯᱷᱮᱢᱟᱥ ᱯᱟᱴᱟᱵᱤᱸᱫᱟᱹ ᱢᱮᱞᱟ ᱥᱮᱴᱮᱨᱚᱜ ᱠᱟᱱᱟ᱾ ᱛᱚ ᱥᱟᱱᱟᱢ ᱠᱚᱜᱮ ᱯᱟᱴᱟᱵᱤᱸᱫᱟᱹ ᱨᱮ ᱦᱤᱡᱩᱜ ᱛᱟᱵᱚᱱ ᱯᱮ᱾ ᱱᱚᱣᱟ ᱜᱮ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱡ ᱟᱯᱮ ᱥᱟᱱᱟᱢ ᱠᱚᱴᱷᱮᱡ ᱜᱮ ᱱᱚᱣᱟ ᱟᱫᱮᱥᱮ ᱮᱢᱮᱜᱼᱟ᱾ ᱟᱨ ᱢᱤᱫᱴᱟᱝ ᱦᱩᱭᱩᱜ ᱠᱟᱱᱟ ᱜᱟᱛᱮ ᱠᱚ, ᱟᱵᱚ ᱯᱚᱥᱪᱤᱢ ᱵᱟᱝᱞᱟ ᱯᱚᱱᱚᱛ ᱨᱮ ᱡᱟᱦᱟᱸᱭ ᱠᱚ ᱢᱮᱱᱟᱜ ᱵᱚᱱᱟ, ᱟᱵᱚ ᱥᱟᱱᱟᱢ ᱦᱚᱲ ᱜᱮᱵᱚᱱ ᱵᱟᱲᱟᱭᱟ ᱡᱮ ᱱᱤᱛᱚᱜ ᱡᱮ ᱟᱵᱚᱣᱟᱜ ᱮᱥᱴᱤ ᱨᱮᱭᱟᱜ ᱨᱤᱡᱟᱨᱵᱷᱮᱥᱚᱱ ᱡᱮ ᱥᱮᱱᱴᱨᱟᱞ ᱨᱮ ᱡᱮ ᱮᱢᱟ ᱵᱚᱱᱟᱭ 7.5% ᱟᱨ ᱥᱴᱮᱴ ᱡᱟᱦᱟᱸ 6 ᱯᱚᱭᱮᱱᱴ, ᱢᱟᱱᱮ 6% ᱟᱵᱚᱣᱟᱜ ᱥᱚᱝᱨᱚᱠᱷᱚᱱ, ᱚᱱᱟ ᱢᱚᱫᱽᱫᱷᱮ ᱦᱚᱸ ᱜᱟᱛᱮ ᱠᱚ ᱟᱹᱰᱤᱜᱟᱱ ᱢᱟᱱᱮ ᱚ-ᱟᱹᱫᱤᱵᱟᱹᱥᱤ, ᱡᱟᱦᱟᱸᱭ ᱫᱚ ᱪᱮᱫ ᱤᱧ ᱞᱟᱹᱭᱟ, ᱫᱤᱠᱩ, ᱵᱟᱵᱲᱮ, ᱱᱩᱠᱩ ᱠᱚᱦᱚᱸ ᱠᱚ ᱮᱥᱴᱤᱜ ᱠᱟᱱᱟ᱾ ᱱᱚᱣᱟ ᱨᱮᱭᱟᱜ ᱦᱚᱸ ᱟᱵᱚ ᱪᱤᱱᱛᱟᱹ ᱵᱷᱟᱵᱽᱱᱟ ᱨᱮᱭᱟᱜ ᱞᱟᱹᱠᱛᱤ ᱢᱮᱱᱟᱜᱼᱟ᱾ ᱚᱱᱟ ᱠᱷᱟᱹᱛᱤᱨ ᱠᱷᱩᱵ ᱢᱟᱱᱮ ᱡᱟᱹᱥᱛᱤ ᱫᱤᱱ ᱫᱚ ᱵᱟᱝ ᱦᱩᱭ ᱠᱟᱱᱟ, ᱯᱚᱥᱪᱤᱢ ᱵᱟᱝᱞᱟ ᱨᱮ ᱥᱯᱮᱥᱤᱯᱷᱤᱠ ᱱᱩᱭ ᱯᱷᱮᱠ ᱮᱥᱴᱤ ᱟᱨ ᱟᱵᱚ ᱮᱥᱴᱤ ᱨᱤᱡᱟᱨᱵᱷᱮᱥᱚᱱ ᱡᱟᱛᱮ ᱧᱟᱢ ᱢᱟᱵᱚᱱ ᱯᱨᱚᱯᱟᱨ ᱵᱷᱟᱵᱮ, ᱚᱱᱟ ᱞᱟᱹᱜᱤᱫ ᱛᱮ ᱢᱤᱫᱴᱟᱝ ᱚᱨᱜᱟᱱᱟᱭᱡᱮᱥᱚᱱ ᱡᱮ ᱥᱚᱝᱜᱚᱴᱷᱚᱱ ᱵᱮᱱᱟᱣ ᱟᱠᱟᱱᱟ, ᱚᱱᱟ ᱫᱚ ᱟᱵᱚ ᱥᱟᱱᱟᱢ ᱦᱚᱲ ᱜᱮᱵᱚᱱ ᱵᱟᱲᱟᱭᱟ ᱡᱮ ᱯᱚᱥᱪᱤᱢ ᱵᱚᱝᱜᱚ ᱟᱹᱫᱤᱵᱟᱹᱥᱤ ᱠᱚᱞᱞᱟᱱ ᱥᱚᱢᱤᱛᱤ, Scheduled Tribe Welfare Association᱾ ᱛᱚ ᱡᱟᱦᱟᱸᱭ ᱡᱟᱦᱟᱸ ᱠᱷᱚᱡ ᱜᱮ ᱱᱚᱣᱟ ᱵᱷᱤᱰᱤᱭᱳ ᱯᱮ ᱧᱮᱞᱮᱜᱼᱟ, ᱱᱚᱣᱟ ᱨᱮᱱ ᱦᱚᱸ ᱡᱚᱯᱲᱟᱣ ᱛᱟᱵᱚᱱ ᱯᱮ᱾ ᱠᱟᱨᱚᱱ ᱱᱤᱛᱚᱜ ᱡᱟᱦᱟᱸ ᱵᱚᱱ ᱧᱮᱞᱮᱜᱼᱟ, ᱡᱩᱫᱤ ᱟᱵᱚ ᱯᱷᱮᱠ ST ᱡᱩᱫᱤ ᱟᱵᱚᱣᱟᱜ ᱡᱟᱭᱜᱟ, ᱢᱟᱱᱮ ᱡᱩᱲᱩ ᱨᱮ ᱟᱠᱚ ᱠᱚ ᱫᱟᱣ ᱠᱚ ᱦᱟᱛᱟᱣᱟ, ᱚᱸᱰᱮ ᱠᱷᱚᱡ ᱨᱤᱠᱚᱵᱷᱟᱨ ᱠᱤᱱᱛᱩ ᱠᱷᱩᱵ ᱢᱟᱱᱮ ᱪᱟᱯ ᱜᱮ ᱛᱟᱵᱚᱱᱟ᱾ ᱚᱱᱟ ᱠᱷᱟᱹᱛᱤᱨ ᱟᱯᱠᱟᱢᱤᱝ ᱡᱮᱱᱟᱨᱮᱥᱚᱱ ᱠᱚ ᱞᱟᱹᱜᱤᱫ ᱦᱚᱸ ᱱᱚᱰᱮ ᱫᱚ ᱜᱚᱲᱚ ᱥᱚᱯᱚᱦᱚᱫ ᱛᱟᱦᱮᱸ ᱫᱚ ᱮᱠᱫᱚᱢ ᱞᱟᱹᱠᱛᱤ ᱠᱟᱱᱟ᱾ ᱚᱱᱟ ᱢᱤᱫᱴᱟᱝ᱾ ᱟᱨ ᱯᱟᱴᱟᱵᱤᱸᱫᱟᱹ ᱴᱟᱺᱰᱤ ᱨᱮᱜᱮ ᱥᱟᱱᱟᱢ ᱦᱚᱲ ᱠᱚᱜᱮ ᱡᱟᱦᱟᱸᱭ ᱯᱮ ᱦᱤᱡᱩᱜ ᱠᱟᱱᱟ, ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮᱭᱟᱜ ᱦᱚᱸ ᱥᱴᱚᱞ ᱵᱟᱹᱭᱥᱟᱹᱜ ᱠᱟᱱᱟ᱾ ᱱᱚᱣᱟ ᱥᱴᱚᱞ ᱨᱮᱫᱚ 100% ᱟᱵᱚ ᱵᱷᱤᱡᱤᱴ ᱛᱟᱵᱚᱱ ᱯᱮ᱾ ᱡᱟᱦᱟᱱᱟᱜ ᱫᱤᱥ ᱦᱩᱫᱤᱥ ᱟᱯᱮ ᱚᱸᱰᱮ ᱱᱳᱴ ᱰᱟᱣᱩᱱ ᱛᱟᱵᱚᱱ ᱯᱮ᱾ ᱟᱨ ᱠᱤᱪᱷᱩ ᱡᱩᱫᱤ ᱥᱟᱦᱟᱡᱽᱡᱚ ᱡᱩᱫᱤ ᱡᱟᱦᱟᱸᱭ ᱮᱢ ᱥᱟᱱᱟ ᱯᱮᱭᱟ, ᱚᱸᱰᱮ ᱥᱟᱦᱟᱡᱽᱡᱚ ᱨᱮᱭᱟᱜ ᱵᱮᱵᱚᱥᱛᱷᱟ ᱦᱚᱸ ᱢᱮᱱᱟᱜᱼᱟ᱾ ᱚᱱᱟ ᱫᱚ ᱯᱟᱴᱟᱵᱤᱸᱫᱟᱹ ᱴᱟᱺᱰᱤ ᱨᱮ 8 ᱱᱚᱢᱵᱚᱨ, 9 ᱱᱚᱢᱵᱚᱨ ᱥᱴᱚᱞ ᱫᱚᱦᱚ ᱦᱩᱭ ᱠᱟᱱᱟ᱾ ᱡᱟᱦᱟᱸᱭ ᱠᱚᱯᱮ ᱦᱤᱡᱩᱜ ᱠᱟᱱᱟ ᱡᱟᱦᱟᱸ ᱠᱷᱚᱡ ᱜᱮ, ᱯᱚᱥᱪᱤᱢ ᱵᱟᱝᱞᱟ ᱨᱮᱭᱟᱜ ᱡᱟᱦᱟᱸ ᱯᱚᱱᱚᱛ ᱥᱮ ᱡᱟᱦᱟᱸ ᱡᱟᱭᱜᱟ ᱠᱷᱚᱡ ᱜᱮᱯᱮ ᱦᱤᱡᱩᱜ ᱠᱟᱱᱟ, ᱟᱹᱫᱤᱵᱟᱹᱥᱤ ᱠᱚᱞᱭᱟᱱ ᱥᱚᱢᱤᱛᱤ ᱨᱮᱭᱟᱜ ᱥᱴᱚᱞ ᱫᱚ ᱵᱷᱤᱡᱤᱴ ᱛᱟᱵᱚᱱ ᱯᱮ᱾ ᱠᱟᱨᱚᱱ ᱵᱟᱧᱪᱟᱣ ᱰᱟᱦᱟᱨ ᱨᱮᱭᱟᱜ ᱢᱤᱫᱴᱟᱝ ᱜᱮ ᱨᱟᱥᱛᱟ, ᱡᱮ ᱟᱵᱚ ᱟᱹᱫᱤᱵᱟᱹᱥᱤ ᱠᱚᱞᱭᱟᱱ ᱥᱚᱢᱤᱛᱤ ᱨᱮ ᱡᱟᱦᱟᱸᱭ ᱠᱟᱹᱢᱤᱭᱟᱹ ᱠᱚᱠᱚ ᱫᱮᱠᱷᱟᱣ ᱟᱠᱟᱫ ᱵᱚᱱᱟ, ᱚᱱᱟ ᱡᱟᱛᱮ ᱵᱚᱱ ᱠᱮᱴᱮᱡ ᱢᱟ᱾ ᱟᱨ ᱠᱤᱪᱷᱩ ᱜᱚᱲᱚ ᱥᱚᱯᱚᱦᱚᱫ ᱡᱩᱫᱤ ᱟᱵᱚ ᱵᱚᱱ ᱮᱢ ᱫᱟᱲᱮᱭᱟᱜᱼᱟ, ᱚᱸᱰᱮ ᱵᱚᱱ ᱮᱢ ᱫᱟᱲᱮᱭᱟᱜ ᱢᱟ᱾ ᱟᱨ ᱡᱟᱦᱟᱸ ᱫᱤᱥᱟᱹ ᱦᱩᱫᱤᱥ ᱡᱩᱫᱤ ᱟᱯᱮ ᱮᱢ ᱥᱟᱱᱟ ᱯᱮᱭᱟ, ᱚᱸᱰᱮ ᱯᱮ ᱮᱢ ᱫᱟᱲᱮᱭᱟᱜᱼᱟ᱾ ᱱᱚᱣᱟ ᱢᱤᱫᱴᱟᱝ ᱟᱯᱰᱮᱴ ᱛᱟᱦᱮᱸ ᱠᱟᱱᱟ᱾ ᱟᱨ ᱫᱚᱥᱟᱨ ᱟᱯᱰᱮᱴ ᱫᱚ ᱜᱟᱛᱮ ᱠᱚ, ᱟᱞᱮ ᱱᱤᱡᱮ ᱜᱮ ᱯᱷᱮᱢᱮᱞᱤ ᱜᱚᱛᱚ ᱢᱤᱫᱴᱟᱝ ᱦᱳᱴᱮᱞ ᱞᱮ ᱤᱫᱤᱭᱮᱫᱼᱟ ᱯᱟᱴᱟᱵᱤᱸᱫᱟᱹ ᱴᱟᱺᱰᱤ ᱨᱮ᱾ ᱡᱟᱦᱟᱸᱭ ᱜᱮ ᱡᱷᱟᱹᱞ ᱡᱷᱟᱹᱞ ᱥᱟᱺᱜᱤᱧ ᱦᱚᱨ ᱠᱷᱚᱡ ᱯᱮ ᱦᱤᱡᱩᱜ ᱠᱟᱱᱟ, ᱡᱩᱫᱤ ᱟᱯᱮᱭᱟᱜ ᱫᱟᱠᱟ ᱡᱚᱢ ᱨᱮᱭᱟᱜ ᱡᱩᱫᱤ ᱯᱨᱚᱭᱳᱡᱚᱱ ᱦᱩᱭ ᱫᱟᱲᱮᱭᱟᱜᱼᱟ, ᱛᱟᱦᱚᱞᱮ ᱟᱯᱮ ᱟᱭᱳ ᱟᱧᱪᱟᱨ ᱵᱚᱞᱮ ᱦᱳᱴᱮᱞ, ᱚᱱᱟ ᱚᱸᱰᱮ ᱯᱮ ᱥᱮᱱ ᱠᱟᱛᱮ ᱯᱮ ᱡᱚᱢ ᱫᱟᱲᱮᱭᱟᱜᱼᱟ᱾ ᱢᱟᱱᱮ ᱠᱷᱩᱵ ᱨᱩᱪᱤ ᱥᱚᱢᱢᱚᱛᱚ ᱡᱚᱢᱟᱜ ᱦᱩᱭᱩᱜᱼᱟ᱾ ᱚᱱᱟᱜᱮ ᱟᱯᱮ ᱴᱷᱮᱱ ᱢᱤᱫᱴᱟᱝ ᱟᱨᱫᱟᱥ ᱮᱢ ᱦᱩᱭᱩᱜ ᱠᱟᱱᱟ᱾ ᱡᱟᱭᱦᱳᱠ, ᱟᱹᱰᱤ ᱫᱤᱱ ᱞᱚᱝ ᱵᱷᱤᱰᱤᱭᱳ ᱵᱟᱝ ᱦᱮᱡ ᱟᱠᱟᱱᱟ, ᱛᱚ ᱯᱷᱟᱭᱱᱟᱞᱤ ᱞᱚᱝ ᱵᱷᱤᱰᱤᱭᱳ ᱦᱮᱡ ᱠᱟᱛᱮ ᱱᱤᱭᱟᱹ ᱵᱟᱨᱭᱟ ᱟᱯᱰᱮᱴ ᱤᱧ ᱮᱢᱟᱫ ᱯᱮᱭᱟ᱾ ᱡᱟᱦᱟᱸᱭ ᱡᱟᱦᱟᱸ ᱠᱷᱚᱡ ᱜᱮᱯᱮ ᱦᱤᱡᱩᱜ ᱠᱟᱱᱟ, ᱦᱤᱡᱩᱜ ᱯᱮ ᱯᱟᱴᱟᱵᱤᱸᱫᱟᱹ ᱴᱟᱺᱰᱤ ᱨᱮ᱾ ᱡᱷᱚᱛᱚ ᱦᱚᱲ ᱠᱚᱛᱮ ᱟᱵᱚᱣᱟᱜ ᱱᱚᱣᱟ ᱡᱮ ᱳᱭᱛᱤᱡᱽᱡᱚ ᱥᱟᱦᱤ ᱢᱤᱫᱴᱟᱝ, ᱟᱵᱚᱣᱟᱜ ᱳᱭᱛᱤᱡᱽᱡᱚ ᱵᱟᱦᱤ ᱢᱤᱫᱴᱟᱝ ᱟᱵᱚᱣᱟᱜ ᱢᱮᱞᱟ, ᱱᱚᱣᱟ ᱠᱚᱵᱚᱱ ᱥᱟᱹᱠᱷᱤ ᱥᱚᱠᱷᱟᱭ ᱢᱟ᱾ ᱢᱟ ᱮᱱᱠᱷᱟᱱ ᱥᱟᱱᱟᱢ ᱠᱚᱜᱮ ᱡᱷᱟᱲᱜᱨᱟᱢ ᱡᱮᱞᱟ ᱠᱷᱚᱡ ᱟᱯᱮ ᱞᱟᱹᱜᱤᱫ ᱛᱟᱺᱜᱤ ᱛᱟᱲᱟᱜ ᱨᱮ ᱛᱟᱦᱮᱸᱭᱮᱱᱟᱭ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾